ᱨᱟᱥᱴᱨᱚᱠᱩᱴ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱥᱟᱶᱛᱟ ᱟᱹᱨᱤ ᱞᱮᱠᱟᱛᱮ ᱵᱚᱸᱜᱟ ᱵᱩᱨᱩ ᱠᱟᱛᱮ ᱟᱡᱚᱫᱤᱭᱟᱹ ᱵᱩᱨᱩ ᱥᱮᱸᱫᱽᱨᱟ᱾ ᱯᱟᱨᱚᱢᱮᱱ 4 ᱢᱮ 2023 ᱵᱨᱤᱦᱚᱥᱯᱚᱛᱤᱵᱟᱨ ᱟᱡᱚᱫᱤᱭᱟᱹ ᱵᱩᱨᱩ ᱨᱮ ᱥᱮᱸᱫᱽᱨᱟ ᱨᱮᱱᱟᱜ ᱮᱛᱚᱦᱚᱵ ᱠᱟᱹᱢᱤ ᱦᱩᱭ ᱥᱟᱹᱛ ᱮᱱᱟ᱾ ᱥᱟᱱᱟᱢ ᱜᱮᱵᱚᱱ ᱵᱟᱰᱟᱭᱟ, ᱠᱟᱛᱷᱟ ᱨᱮᱜᱮ ᱢᱮᱱᱟᱜᱼᱟ, ᱟᱢ ᱡᱩᱫᱤᱢ ᱠᱚᱲᱟ ᱠᱟᱱᱟ, ᱟᱡᱚᱫᱤᱭᱟᱹ ᱵᱩᱨᱩ ᱥᱮᱸᱫᱽᱨᱟ ᱥᱮᱱᱚᱜ ᱢᱮ᱾ ᱴᱷᱤᱠ ᱚᱱᱟ ᱥᱮᱸᱫᱽᱨᱟ ᱜᱮ ᱮᱛᱚᱦᱚᱵ ᱮᱱᱟ᱾ ᱮᱛᱚᱦᱚᱵ ᱢᱟᱲᱟᱝ ᱜᱳᱞ ᱵᱩᱱᱩᱢ, ᱦᱟᱹᱛᱤ ᱠᱷᱩᱴᱟᱹᱣ ᱫᱷᱤᱨᱤ, ᱢᱟᱨᱟᱝ ᱵᱩᱨᱩ ᱯᱟᱸᱡᱟ ᱮᱢᱟᱱ ᱠᱚᱨᱮ ᱵᱚᱸᱜᱟ ᱵᱩᱨᱩ ᱦᱩᱭ ᱮᱱᱟ᱾ ᱱᱚᱣᱟ ᱵᱚᱸᱜᱟ ᱵᱩᱨᱩ ᱠᱟᱹᱢᱤ ᱫᱚᱭ ᱠᱟᱹᱢᱤ ᱠᱮᱫᱟ ᱫᱤᱨᱦᱤ ᱵᱟᱵᱟ ᱢᱟᱱᱚᱛᱟᱱ ᱥᱮᱢ ᱥᱩᱱᱫᱚᱨ ᱢᱟᱱᱰᱤ ᱜᱚᱢᱠᱮ᱾ ᱵᱚᱸᱜᱟ ᱵᱩᱨᱩ ᱫᱚ ᱡᱟᱦᱟᱸᱭ ᱠᱚ ᱥᱮᱸᱫᱽᱨᱟ ᱠᱚ ᱵᱚᱞᱚᱱ ᱠᱟᱱᱟ, ᱩᱱᱠᱩ ᱱᱟᱯᱟᱭ ᱛᱮᱠᱚ ᱵᱚᱞᱚᱱ ᱢᱟ ᱟᱨ ᱢᱮᱲᱦᱮᱫ ᱛᱤ ᱢᱮᱲᱦᱮᱫ ᱡᱟᱸᱜᱟ ᱠᱚ ᱨᱩᱣᱟᱹᱲ ᱢᱟ, ᱚᱱᱟ ᱵᱟᱠᱷᱨᱟ ᱛᱮ ᱵᱚᱸᱜᱟ ᱵᱩᱨᱩ ᱦᱩᱭ ᱮᱱᱟ᱾ ᱚᱱᱟ ᱥᱟᱶ ᱥᱟᱶᱛᱮ ᱜᱮᱭᱟᱭ ᱛᱤᱛᱤ ᱜᱩᱨᱩ ᱢᱟᱱᱰᱮᱨ ᱨᱮᱱ ᱜᱩᱨᱩ ᱵᱟᱵᱟ ᱥᱤᱠᱟᱹᱨ ᱵᱤᱡᱽᱞᱤ ᱚᱱᱟ ᱜᱳᱞ ᱵᱩᱱᱩᱢ ᱨᱮ ᱜᱩᱞᱟᱹᱡ ᱵᱟᱦᱟ ᱫᱟᱨᱮᱭ ᱨᱚᱦᱚᱭ ᱠᱮᱫᱟ᱾ ᱚᱱᱟ ᱫᱟᱨᱮ ᱱᱟᱭᱛᱮ ᱱᱟᱯᱟᱭ ᱛᱮ ᱦᱟᱨᱟᱜ ᱢᱟ, ᱚᱱᱟ ᱨᱮᱱᱟᱜ ᱠᱟᱛᱷᱟ ᱦᱚᱸᱭ ᱢᱮᱱ ᱠᱮᱫᱟ᱾ ᱫᱤᱨᱦᱤ ᱵᱟᱵᱟ ᱢᱟᱱᱚᱛᱟᱱ ᱥᱮᱢ ᱥᱩᱱᱫᱚᱨ ᱢᱟᱱᱰᱤ ᱜᱚᱢᱠᱮ ᱪᱮᱫ ᱮ ᱢᱮᱱ ᱠᱮᱫᱟ, ᱚᱱᱟ ᱜᱮ ᱠᱟᱹᱴᱤᱡ ᱵᱚᱱ ᱟᱸᱡᱚᱢ ᱡᱚᱝ ᱞᱮᱜᱮ᱾ ᱚᱡᱚᱫᱤᱭᱟᱹ ᱵᱩᱨᱩ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱᱟᱜ ᱨᱤᱯᱳᱨᱴ᱾ ᱥᱟᱱᱟᱢ ᱠᱚ ᱡᱚᱦᱟᱨ᱾ ᱛᱮᱦᱮᱧ ᱵᱚᱱ ᱦᱮᱡ ᱟᱠᱟᱱᱟ, ᱡᱟᱦᱟᱸ ᱫᱚ ᱢᱮᱱ ᱜᱟᱱᱚᱜᱼᱟ, ᱥᱟᱱᱟᱢ ᱵᱚᱱ ᱵᱟᱲᱟᱭ ᱟᱠᱟᱫᱟ, ᱟᱡᱚᱫᱤᱭᱟᱹ ᱵᱩᱨᱩ ᱥᱮᱸᱫᱽᱨᱟ, ᱥᱮ ᱡᱟᱦᱟᱸ ᱠᱚ ᱢᱮᱱᱟ ᱡᱮ ᱠᱚᱲᱟ ᱦᱚᱯᱚᱱᱮᱢ ᱦᱩᱭ ᱞᱮᱱᱠᱷᱟᱱ ᱟᱡᱚᱫᱤᱭᱟᱹ ᱵᱩᱨᱩ ᱥᱮᱸᱫᱽᱨᱟ ᱪᱟᱞᱟᱜ ᱢᱮ, ᱚᱱᱟ ᱥᱮᱸᱫᱽᱨᱟ ᱡᱟᱭᱜᱟ ᱨᱮ ᱛᱮᱦᱮᱧ ᱵᱚᱱ ᱦᱮᱡ ᱥᱮᱴᱮᱨ ᱟᱠᱟᱱᱟ᱾ ᱛᱮᱦᱮᱧ ᱱᱚᱰᱮ ᱵᱚᱱ ᱧᱮᱞ ᱧᱟᱢ ᱮᱫᱟ, ᱛᱮᱦᱮᱧᱟᱜ ᱡᱟᱦᱟᱸ ᱵᱚᱸᱜᱟ ᱵᱩᱨᱩ ᱮᱛᱚᱦᱚᱵ ᱟᱠᱟᱱᱟ, ᱵᱚᱸᱜᱟ ᱵᱩᱨᱩ ᱱᱚᱰᱮ ᱠᱚ ᱮᱛᱚᱦᱚᱵ ᱟᱠᱟᱫ ᱛᱟᱵᱚᱱᱟ᱾ ᱟᱨ ᱱᱚᱰᱮ ᱡᱟᱦᱟᱸᱭ ᱫᱤᱨᱦᱤ ᱵᱟᱵᱟ ᱢᱮᱱᱟᱭᱟ, ᱢᱟᱱᱚᱛᱟᱱ ᱥᱮᱢ ᱥᱩᱱᱫᱚᱨ ᱢᱟᱱᱰᱤ ᱜᱚᱢᱠᱮ, ᱱᱩᱭ ᱠᱟᱹᱴᱤᱡ ᱵᱚᱱ ᱠᱩᱞᱤᱭᱮᱭᱟ᱾ ᱫᱮᱞᱟ, ᱥᱟᱱᱟᱢ ᱠᱚ ᱵᱚᱱ ᱧᱮᱞ ᱞᱮᱜᱮ᱾ ᱱᱚᱰᱮ ᱵᱚᱱ ᱧᱟᱢ ᱟᱠᱟᱫ ᱠᱚᱣᱟ, ᱛᱮᱦᱮᱧ ᱡᱟᱦᱟᱸ ᱵᱚᱱ ᱥᱟᱱᱟᱢ ᱠᱚᱵᱚᱱ ᱵᱟᱲᱟᱭ ᱜᱮᱭᱟ ᱡᱮ ᱟᱡᱚᱫᱤᱭᱟᱹ ᱵᱩᱨᱩ ᱥᱮᱸᱫᱽᱨᱟ, ᱡᱟᱦᱟᱸ ᱥᱮᱸᱫᱽᱨᱟ ᱛᱮᱦᱮᱧ ᱚᱱᱟ ᱜᱳᱞ ᱵᱩᱱᱩᱢ ᱨᱮ, ᱱᱚᱜᱼᱚᱭ ᱵᱚᱱ ᱧᱮᱞ ᱧᱟᱢ ᱮᱫᱟ ᱜᱳᱞ ᱵᱩᱱᱩᱢ, ᱚᱱᱟ ᱜᱳᱞ ᱵᱩᱱᱩᱢ ᱨᱮ ᱵᱚᱸᱜᱟ ᱵᱩᱨᱩ ᱦᱩᱭᱮᱱᱟ᱾ ᱟᱫᱚ ᱱᱚᱰᱮ ᱵᱚᱱ ᱠᱩᱞᱤ ᱠᱚᱣᱟ, ᱟᱪᱪᱷᱟ ᱜᱚᱢᱠᱮ, ᱱᱚᱜᱼᱚᱭ ᱛᱮᱦᱮᱧ ᱡᱟᱦᱟᱸ ᱵᱚᱸᱜᱟ ᱵᱩᱨᱩ ᱦᱩᱭᱮᱱᱟ, ᱟᱨ ᱱᱚᱰᱮ ᱞᱮ ᱧᱮᱞ ᱧᱟᱢ ᱠᱮᱫᱟ ᱢᱤᱫᱴᱮᱱ, ᱱᱚᱰᱮ ᱫᱟᱨᱮ ᱯᱮ ᱨᱚᱦᱚᱭ ᱠᱮᱫ ᱛᱟᱵᱚᱱᱟ, ᱚᱱᱟ ᱫᱚ ᱪᱮᱫ ᱫᱟᱨᱮ ᱠᱟᱱᱟ? ᱱᱚᱣᱟ ᱫᱚ ᱜᱩᱞᱟᱡ ᱫᱟᱨᱮ ᱠᱟᱱᱟ᱾ ᱱᱚᱣᱟ ᱜᱩᱞᱟᱡ ᱫᱟᱨᱮ ᱜᱮ ᱱᱚᱣᱟ ᱵᱩᱱᱩᱢ ᱨᱮᱠᱚ ᱛᱟᱦᱮᱸ ᱠᱟᱱᱟ ᱡᱩᱜᱽ ᱡᱩᱜᱽ ᱠᱷᱚᱱᱟᱜ᱾ ᱚᱱᱟᱜᱮ ᱱᱚᱣᱟ ᱡᱟᱭᱜᱟ ᱫᱚᱠᱚ ᱢᱮᱛᱟᱜ ᱠᱟᱱᱟ ᱜᱳᱞ ᱵᱩᱱᱩᱢ᱾ ᱟᱫᱚ ᱱᱤᱭᱟᱹ ᱜᱩᱞᱟᱹᱡ ᱫᱟᱨᱮ ᱫᱚ, ᱢᱟᱱᱮ, ᱱᱚᱰᱮ ᱫᱚ ᱛᱟᱦᱮᱸ ᱠᱟᱱ ᱜᱮᱭᱟ, ᱟᱨᱚ ᱯᱮ ᱨᱚᱦᱚᱭ ᱠᱮᱫ ᱛᱟᱵᱚᱱᱟ, ᱱᱤᱭᱟᱹ ᱜᱮᱛᱚ? ᱦᱮᱸ, ᱛᱟᱦᱮᱸ ᱠᱟᱱ ᱜᱮᱭᱟ᱾ ᱱᱚᱣᱟ ᱫᱚ ᱠᱟᱨᱟᱢ ᱜᱩᱨᱩ ᱡᱟᱦᱟᱸᱭ ᱟᱵᱚᱨᱮᱱ ᱩᱱᱤ ᱞᱟᱹᱭᱫᱟᱭ ᱡᱮ, "ᱵᱟᱝ, ᱤᱧ ᱱᱚᱰᱮᱧ ᱨᱚᱦᱚᱭ ᱠᱟᱜᱼᱟ, ᱫᱷᱤᱨᱤ ᱵᱟᱵᱟ ᱱᱚᱣᱟᱭ ᱫᱩᱞ ᱦᱟᱨᱟᱭᱟ᱾" ᱚᱱᱟ ᱠᱷᱟᱹᱛᱤᱨᱟᱜ ᱱᱮᱥ ᱡᱮᱦᱮᱛᱩ ᱞᱚᱼᱵᱤᱨ ᱵᱟᱭᱥᱤ ᱵᱚᱱ ᱫᱩᱲᱩᱵ ᱠᱟᱱᱟ, ᱩᱱᱤ ᱞᱟᱹᱭᱫᱟᱭ ᱡᱮ ᱱᱚᱣᱟ ᱪᱤᱱ ᱞᱮᱠᱟ ᱛᱟᱦᱮᱸ ᱩᱛᱟᱹᱨᱚᱜᱼᱟ ᱱᱚᱣᱟ᱾ ᱮᱵᱚᱝ ᱚᱱᱟ ᱫᱚ ᱦᱩᱭᱩᱜ ᱠᱟᱱᱟ, ᱨᱚᱝ ᱫᱚ ᱟᱨᱟᱜ ᱜᱩᱞᱟᱹᱪ ᱵᱟᱦᱟ᱾ ᱟᱨᱟᱜ ᱜᱩᱞᱟᱹᱪ ᱵᱟᱦᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱱᱚᱰᱮ ᱛᱟᱦᱚᱞᱮ ᱠᱟᱨᱟᱢ ᱵᱟᱵᱟ ᱢᱮᱱᱟᱭᱟ, ᱱᱩᱭ ᱠᱟᱹᱴᱤᱡ ᱵᱚᱱ ᱠᱩᱞᱤᱭᱮᱭᱟ᱾ ᱟᱨ ᱱᱚᱜᱼᱚᱭ ᱡᱮ ᱟᱢ ᱱᱚᱝᱠᱟᱱᱟᱜ ᱫᱤᱥ ᱦᱩᱫᱤᱥ ᱚᱠᱟ ᱠᱷᱚᱱ ᱦᱮᱡ ᱟᱫ ᱢᱮᱭᱟ, ᱱᱚᱜᱼᱚᱭ ᱡᱮ ᱟᱢ ᱟᱹᱜᱩ ᱠᱮᱫ ᱛᱟᱵᱚᱱᱟ? ᱡᱚᱦᱟᱨ ᱜᱮ ᱢᱟ ᱥᱟᱱᱟᱢ ᱫᱤᱥᱩᱣᱟᱹ ᱵᱟᱵᱟ ᱠᱚ, ᱥᱟᱱᱟᱢ ᱠᱚᱜᱮ ᱢᱟᱱᱚᱛ ᱡᱚᱦᱟᱨ᱾ ᱱᱚᱣᱟ ᱫᱤᱥ ᱦᱩᱫᱤᱥ ᱫᱚ ᱦᱮᱡ ᱮᱱᱟ, ᱱᱚᱣᱟ ᱜᱮ ᱥᱮᱨᱮᱧ ᱫᱩᱨᱟᱹᱝ ᱨᱮ ᱦᱮᱱᱟᱜᱼᱟ, ᱡᱟᱦᱟᱸ ᱫᱚ ᱟᱡᱚᱫᱤᱭᱟᱹ ᱪᱟᱢᱯᱟ ᱵᱟᱦᱟ, ᱜᱚᱞ ᱵᱩᱱᱩᱢ ᱜᱩᱞᱟᱹᱡ ᱵᱟᱦᱟ᱾ ᱦᱚᱸᱜᱼᱚᱭ ᱡᱮ ᱜᱚᱜᱚ ᱛᱟᱠᱚ ᱟᱸᱥ ᱠᱚᱜᱼᱟ ᱠᱚ, ᱟᱹᱜᱩ ᱥᱮᱴᱮᱨᱟᱭ ᱥᱤᱠᱟᱹᱨᱤᱭᱟᱹ, ᱤᱧ ᱨᱮᱱ ᱡᱩᱨᱤ ᱛᱤᱧᱮ ᱥᱮᱱ ᱟᱠᱟᱱᱟ ᱥᱮᱸᱫᱽᱨᱟ ᱴᱟᱺᱰᱤ᱾ ᱚᱱᱟᱜᱮ ᱦᱩᱭᱩᱜ ᱠᱟᱱᱟ ᱩᱯᱨᱩᱢ ᱨᱮᱱᱟᱜ ᱪᱤᱱ᱾ ᱥᱟᱹᱨᱤ ᱥᱮ ᱱᱟᱥᱮ ᱥᱮᱸᱫᱽᱨᱟᱢ ᱪᱟᱞᱟᱣ ᱞᱮᱱᱟ, ᱚᱱᱟ ᱵᱟᱦᱟ ᱫᱚᱢ ᱟᱹᱜᱩ ᱫᱟᱨᱟᱣ ᱟᱠᱟᱫᱟ ᱥᱮ ᱵᱟᱝ? ᱚᱱᱟᱜᱮ ᱟᱧᱪᱟᱨ ᱟᱸᱡᱽᱞᱮ ᱟᱛᱟᱝ ᱠᱟᱛᱮᱫ, ᱡᱟᱸᱜᱟ ᱟᱹᱨᱩᱵ ᱯᱟᱹᱨᱤ ᱠᱟᱛᱮᱫ, ᱟᱧᱪᱟᱨ ᱟᱸᱡᱽᱞᱮ ᱟᱛᱟᱝ ᱠᱟᱛᱮᱫ ᱚᱱᱟ ᱨᱮᱜᱮ ᱜᱚᱪᱷᱟ ᱯᱮᱨᱮᱡ ᱵᱟᱦᱟᱭ ᱪᱟᱞᱟᱭᱟ᱾ ᱱᱚᱜᱼᱚᱭ ᱱᱚᱣᱟ ᱜᱮ ᱛᱟᱦᱮᱸ ᱠᱟᱱᱟ ᱜᱚᱞ ᱵᱩᱱᱩᱢ ᱜᱩᱞᱟᱹᱡ ᱵᱟᱦᱟ ᱟᱨ ᱟᱡᱚᱫᱤᱭᱟᱹ ᱪᱟᱢᱯᱟ ᱵᱟᱦᱟ᱾ ᱟᱫᱚ ᱪᱟᱢᱯᱟ ᱵᱟᱦᱟ ᱫᱚ ᱛᱮᱞᱠᱚᱯᱤ ᱵᱟᱹᱨᱱᱤᱜᱷᱟᱴ ᱨᱮ ᱱᱮᱥ ᱜᱮ ᱦᱚᱸᱜᱼᱚᱭ ᱱᱟ ᱡᱟᱦᱟᱸ ᱫᱚ 12ᱭ ᱪᱟᱹᱛ ᱦᱤᱞᱳᱜ ᱤᱧ ᱨᱚᱦᱚᱭ ᱟᱠᱟᱫ ᱛᱟᱵᱚᱱᱟ᱾ ᱚᱱᱟ ᱦᱚᱸ ᱟᱵᱚᱣᱟᱜ ᱫᱷᱚᱨᱢᱚ ᱥᱛᱷᱟᱱ ᱠᱟᱱᱟ, ᱚᱱᱟ ᱦᱚᱛᱮᱡ ᱛᱮ ᱚᱸᱰᱮᱧ ᱨᱚᱦᱚᱭ ᱟᱠᱟᱫᱟ᱾ ᱚᱱᱟ ᱫᱚ ᱯᱩᱸᱰ ᱪᱟᱢᱯᱟ ᱵᱟᱦᱟ ᱠᱟᱱᱟ᱾ ᱟᱨ ᱱᱚᱰᱮ ᱦᱚᱸᱧ ᱧᱮᱞ ᱟᱠᱟᱫᱟ, ᱧᱩᱛᱩᱢ ᱨᱮᱫᱚ ᱦᱮᱱᱟᱜᱼᱟ ᱜᱚᱞ ᱵᱩᱱᱩᱢ ᱜᱩᱞᱟᱹᱡ ᱵᱟᱦᱟ, ᱢᱮᱱᱠᱷᱟᱱ ᱫᱟᱨᱮ ᱛᱮᱫ ᱫᱚ ᱡᱟᱦᱟᱸ ᱥᱮᱫᱟᱭ ᱛᱟᱦᱮᱸ ᱠᱟᱱᱟ ᱞᱟᱹᱴᱩ ᱫᱟᱨᱮ, ᱚᱱᱟ ᱫᱚ ᱢᱟᱨᱚᱛ ᱟᱠᱟᱱᱟ᱾ ᱟᱫᱚ ᱟᱨᱦᱚᱸ ᱢᱤᱫᱴᱟᱝ ᱚᱠᱚᱭ ᱫᱤᱥ ᱦᱩᱫᱤᱥᱟᱱᱤᱡ ᱪᱚᱝ ᱢᱤᱫᱴᱟᱝ ᱫᱟᱨᱮ ᱱᱚᱝᱠᱟ ᱜᱮ ᱜᱩᱞᱟᱹᱡ ᱵᱟᱦᱟ ᱰᱟᱹᱨ ᱮ ᱨᱚᱦᱚᱭ ᱦᱚᱴᱚ ᱠᱟᱫᱟ᱾ ᱟᱫᱚ ᱤᱧ ᱚᱱᱟ ᱧᱮᱞ ᱠᱟᱛᱮᱫ ᱜᱤᱧ ᱢᱮᱱᱫᱟ, ᱛᱟᱦᱞᱮ ᱪᱟᱵᱟᱣ ᱟᱠᱟᱱ ᱛᱟᱵᱚᱱᱟ, ᱛᱟᱦᱞᱮ ᱜᱚᱜᱚ ᱦᱚᱲ ᱠᱚ ᱟᱥᱟᱜᱼᱟ ᱡᱟᱦᱟᱸ ᱜᱩᱞᱟᱹᱡ ᱵᱟᱦᱟ, ᱚᱱᱟ ᱫᱚ ᱚᱠᱟ ᱨᱮᱠᱚ ᱧᱟᱢᱟ? ᱚᱱᱟ ᱦᱚᱛᱮᱡ ᱛᱮᱜᱤᱧ ᱢᱮᱱᱫᱟ, ᱵᱟᱝ, ᱱᱚᱰᱮ ᱛᱟᱦᱞᱮ ᱜᱚᱞ ᱵᱩᱱᱩᱢ ᱜᱩᱞᱟᱹᱡ ᱵᱟᱦᱟ ᱫᱚ ᱨᱚᱦᱚᱭ ᱜᱮ ᱞᱟᱜᱟᱣ ᱤᱧᱟᱹ᱾ ᱟᱫᱚ ᱚᱱᱟ ᱦᱚᱛᱮᱡ ᱛᱮᱜᱮ ᱤᱧᱟᱹᱜ ᱩᱭᱦᱟᱹᱨ ᱫᱚ ᱱᱚᱣᱟ, ᱡᱟᱦᱟᱸ ᱫᱚ ᱤᱛᱤᱦᱟᱥ ᱨᱮᱱᱟᱜ ᱱᱟᱜᱟᱢ ᱥᱟᱠᱟᱢ ᱨᱮ ᱚᱞ ᱦᱮᱱᱟᱜᱼᱟ ᱜᱚᱞ ᱵᱩᱱᱩᱢ ᱜᱩᱞᱟᱹᱡ ᱵᱟᱦᱟ᱾ ᱛᱟᱦᱞᱮ ᱚᱱᱟ ᱦᱚᱛᱮᱡ ᱛᱮᱜᱮ ᱛᱮᱦᱮᱧ ᱫᱚ ᱚᱱᱟ ᱤᱪᱪᱷᱟᱹ ᱦᱩᱭ ᱠᱟᱱᱟ ᱡᱮ ᱚᱱᱟ ᱡᱮᱢᱚᱱ ᱡᱟᱦᱟᱸ ᱵᱚᱱ ᱧᱩᱢᱟ, ᱚᱱᱟ ᱫᱚ ᱡᱮᱢᱚᱱ ᱫᱟᱨᱮ ᱦᱚᱸ ᱧᱮᱞ ᱧᱟᱢᱚᱜ ᱢᱟ᱾ ᱚᱱᱟ ᱩᱭᱦᱟᱹᱨ ᱠᱟᱛᱮ ᱜᱮ ᱛᱮᱦᱮᱧ ᱱᱚᱰᱮ ᱨᱚᱦᱚᱭ ᱫᱚ ᱟᱞᱮ ᱜᱮᱭᱟᱱᱛᱤᱛᱤ ᱜᱩᱨᱩ ᱢᱟᱰᱮᱨ ᱯᱟᱥᱴᱟ ᱠᱷᱚᱱ, ᱡᱟᱦᱟᱸ ᱫᱚ ᱫᱤᱥᱚᱢ ᱠᱩᱢᱩᱴ ᱯᱟᱥᱴᱟ ᱠᱷᱚᱱ ᱜᱮ ᱦᱚᱸᱜᱼᱚᱭ ᱱᱚᱣᱟ ᱠᱟᱹᱢᱤ ᱦᱚᱨᱟ ᱞᱮ ᱥᱟᱵ ᱟᱠᱟᱫᱟ᱾ ᱟᱨ ᱥᱟᱱᱟᱢ ᱜᱩᱨᱩ ᱠᱚᱞᱮ ᱡᱩᱢᱤᱫ ᱮᱫ ᱠᱚᱣᱟ, ᱟᱵᱚᱨᱮᱱ ᱵᱤᱱᱛᱤ ᱜᱩᱨᱩ ᱠᱚ, ᱠᱟᱨᱟᱢ ᱜᱩᱨᱩ ᱠᱚ, ᱥᱤᱝᱨᱟᱹᱭ ᱜᱩᱨᱩ ᱠᱚ, ᱡᱚᱛᱚ ᱡᱮᱢᱚᱱ ᱥᱤᱞᱮᱵᱟᱥ ᱨᱮ ᱟᱵᱚᱣᱟᱜ ᱵᱚᱞᱚᱜ ᱠᱟᱱᱟ ᱱᱚᱣᱟ ᱠᱚ, ᱚᱱᱟ ᱡᱮᱢᱚᱱ ᱢᱤᱫ ᱜᱮᱵᱚᱱ ᱵᱤᱱᱛᱤ ᱞᱮᱠᱟᱱᱟᱜ ᱵᱚᱱ ᱪᱮᱥᱴᱟᱭᱟ, ᱠᱩᱨᱩᱢᱩᱴᱩᱭᱟ᱾ ᱱᱚᱣᱟ ᱠᱚ ᱤᱫᱤ ᱠᱟᱛᱮ ᱜᱮ ᱦᱚᱸᱜᱼᱚ ᱱᱚᱝᱠᱟᱱᱟᱜ᱾ ᱟᱨ ᱦᱚᱸᱜᱼᱚᱭ ᱟᱵᱚᱣᱟᱜ ᱱᱚᱣᱟ ᱤᱛᱤᱦᱟᱥ ᱜᱮᱭ ᱞᱟᱹᱭᱟ ᱡᱮ ᱡᱩᱜᱽ ᱡᱩᱜᱽ ᱟᱞᱮ ᱜᱚᱞ ᱵᱩᱱᱩᱢ ᱜᱩᱞᱟᱹᱡ ᱵᱟᱦᱟ ᱞᱮ ᱧᱮᱞ ᱟᱹᱜᱩ ᱠᱟᱫᱟ ᱟᱨ ᱛᱟᱦᱮᱱ ᱜᱮᱭᱟ᱾ ᱟᱫᱚ ᱦᱚᱸᱜᱼᱚᱭ ᱟᱨᱟᱜ ᱨᱚᱝ ᱨᱮᱱᱟᱜ ᱱᱚᱣᱟ ᱦᱚᱸᱯᱮ ᱧᱮᱞ ᱧᱟᱢ ᱛᱟᱵᱚᱱᱟ ᱟᱫᱚ ᱛᱮᱦᱮᱧ ᱠᱷᱚᱱ ᱫᱚ ᱦᱟᱸᱜ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱡᱚᱦᱟᱨ᱾ ᱫᱚ ᱥᱤᱛᱟ ᱰᱟᱹᱰᱤ, ᱚᱱᱟ ᱰᱟᱹᱰᱤ ᱴᱷᱮᱡ ᱵᱚᱸᱜᱟ ᱵᱩᱨᱩ ᱦᱩᱭᱩᱜᱼᱟ᱾ ᱟᱨ ᱚᱱᱟ ᱯᱚᱨᱮ ᱚᱸᱰᱮ ᱞᱚ ᱵᱤᱨ ᱵᱟᱭᱥᱤ ᱵᱚᱱ ᱫᱩᱲᱩᱵᱼᱟ, ᱟᱵᱚᱨᱮᱱ ᱫᱤᱥᱩᱣᱟᱹ ᱠᱚ ᱚᱸᱰᱮ ᱠᱚ ᱫᱩᱲᱩᱵᱼᱟ᱾ ᱥᱤᱯᱤᱧ ᱰᱟᱹᱰᱤ᱾ ᱥᱤᱯᱤᱧ ᱰᱟᱹᱰᱤ ᱡᱟᱦᱟᱸ᱾ ᱟᱫᱚ 10-11 ᱵᱟᱡᱟᱜ ᱜᱟᱯᱟ ᱟᱨᱟᱢᱵᱷᱚᱜᱼᱟ᱾ ᱱᱚᱛᱮ ᱠᱷᱚᱱᱟᱜ ᱦᱚᱲ ᱠᱚ ᱪᱟᱞᱟᱣ ᱞᱮᱱᱠᱷᱟᱱ ᱜᱮ ᱚᱱᱟ ᱟᱨᱟᱢᱵᱷᱚᱜᱼᱟ ᱟᱨ ᱞᱚ ᱵᱤᱨ ᱵᱟᱭᱥᱤ ᱠᱚ ᱫᱩᱲᱩᱵᱼᱟ᱾ ᱵᱤᱨ ᱡᱮᱠᱚ ᱵᱚᱞᱚᱱᱟ, ᱚᱱᱟ ᱫᱚ ᱛᱤᱱ ᱚᱠᱛᱮ ᱠᱚ ᱵᱚᱞᱚᱱᱟ? ᱵᱤᱨ ᱫᱚ ᱛᱮᱦᱮᱧ ᱱᱚᱰᱮ ᱧᱤᱫᱟᱹ ᱠᱚ ᱛᱟᱦᱮᱱ ᱠᱟᱱᱟ, ᱛᱮᱦᱮᱧ ᱵᱷᱳᱨ ᱵᱷᱳᱨ ᱛᱮᱜᱮ ᱦᱟᱸᱜ ᱵᱤᱨ ᱱᱚᱰᱮ ᱜᱮ, ᱱᱚᱜᱼᱚᱭ ᱱᱚᱰᱮ ᱠᱷᱚᱱᱟᱜ ᱜᱮ ᱵᱤᱨ ᱮᱛᱚᱦᱚᱵ ᱮᱱᱟ, ᱱᱚᱰᱮ ᱠᱚ ᱵᱚᱞᱚᱱ ᱛᱟᱵᱚᱱᱟ᱾ ᱢᱟᱱᱮ ᱢᱩᱞᱚᱛᱚ ᱫᱚ ᱱᱚᱰᱮ ᱠᱚ ᱛᱟᱦᱮᱱᱟ, ᱱᱚᱣᱟ ᱜᱮ ᱞᱤᱸᱫᱤᱨ ᱰᱟᱹᱦᱤ ᱠᱚ ᱢᱮᱛᱟᱜᱼᱟ᱾ ᱱᱚᱰᱮ ᱱᱟᱠᱤ ᱡᱟᱹᱯᱤᱫ ᱞᱮᱠᱷᱟᱱ ᱞᱤᱸᱫᱤᱨ ᱠᱚ ᱧᱤᱫᱟᱹ ᱵᱷᱩᱛ ᱨᱮ ᱞᱩᱜᱽᱲᱤᱡ ᱠᱚᱨᱮ ᱮᱢᱟᱱ ᱠᱚᱨᱮ ᱠᱚ ᱨᱟᱠᱟᱵᱼᱟ, ᱟᱫᱚ ᱡᱮᱱᱚ ᱱᱚᱣᱟ ᱜᱮ ᱞᱤᱸᱫᱤᱨ ᱰᱟᱹᱦᱤ᱾ ᱟᱨ ᱱᱤᱭᱟᱹ ᱥᱟᱶᱛᱮ ᱟᱨ ᱢᱤᱫ ᱵᱟᱨ ᱠᱩᱠᱞᱤ ᱛᱟᱦᱮᱱ ᱠᱟᱱᱟ᱾ ᱱᱚᱣᱟ ᱫᱚ ᱨᱟᱥᱛᱟ ᱨᱮ ᱧᱮᱞ ᱦᱩᱭᱱᱟ, ᱠᱤᱪᱷᱩ ᱡᱟᱦᱟᱸᱭ ᱫᱤᱥᱩᱣᱟᱹ ᱠᱚ ᱱᱚᱰᱮ ᱟᱡᱚᱫᱤᱭᱟᱹ ᱥᱮᱸᱫᱽᱨᱟ ᱨᱮᱠᱚ ᱥᱮᱴᱮᱨᱚᱜ ᱠᱟᱱᱟ, ᱱᱩᱠᱩ ᱠᱚ ᱜᱟᱹᱰᱤ ᱛᱤᱸᱜᱩ ᱠᱟᱛᱮ ᱪᱮᱠᱤᱝ ᱠᱚ ᱥᱟᱶ ᱥᱟᱶᱛᱮ ᱩᱱᱠᱩ ᱡᱟᱦᱟᱸ ᱠᱚ ᱚᱥᱛᱨᱚ ᱠᱚᱠᱚ ᱟᱹᱜᱩᱭᱮᱫ, ᱢᱮᱱᱫᱚ ᱵᱚᱞᱞᱚᱢ ᱠᱚ ᱥᱮ ᱠᱟᱹᱯᱤ ᱠᱚ, ᱟᱨ ᱱᱚᱣᱟ ᱠᱚᱠᱚ ᱥᱤᱡᱮᱫ ᱛᱟᱠᱚ ᱛᱟᱦᱮᱸᱫ᱾ ᱟᱫᱚ ᱦᱚᱸᱜᱼᱚ ᱱᱟ ᱠᱚ ᱤᱫᱤ ᱠᱟᱛᱮ ᱱᱤᱛ ᱦᱟᱹᱵᱤᱡ ᱛᱮ ᱡᱟᱦᱟᱸ ᱞᱮᱠᱟ ᱢᱤᱫᱴᱟᱝ ᱱᱮᱥ ᱟᱭᱳᱡᱚᱱ ᱧᱮᱞ ᱞᱮᱱᱟ, ᱯᱨᱚᱥᱟᱥᱚᱱ ᱥᱟᱶ ᱜᱟᱯᱟᱞᱢᱟᱨᱟᱣ ᱥᱮ ᱱᱚᱝᱠᱟᱱᱟᱜ ᱠᱟᱡᱟᱠ ᱢᱤᱫᱴᱟᱝ ᱠᱟᱹᱢᱤ ᱦᱚᱨᱟ ᱧᱮᱞ ᱞᱮᱱᱟ, ᱚᱱᱟ ᱞᱮᱠᱟᱛᱮ ᱫᱤᱥᱩᱣᱟᱹ ᱠᱚ ᱢᱤᱫᱴᱟᱝ ᱟᱱᱟᱴ ᱨᱮᱠᱚ ᱯᱟᱲᱟᱜ ᱠᱟᱱ ᱜᱮᱭᱟ᱾ ᱱᱚᱣᱟ ᱤᱫᱤ ᱠᱟᱛᱮ ᱡᱟᱦᱟᱱᱟᱜ ᱢᱮᱱ ᱛᱮᱱᱟᱜ? ᱟᱞᱮ ᱫᱚ ᱞᱟᱦᱟ ᱠᱷᱚᱱᱟᱜ ᱜᱮ ᱵᱟᱨ ᱯᱮ ᱫᱤᱱ ᱢᱟᱲᱟᱝ ᱴᱤᱵᱷᱤ ᱨᱮ ᱠᱚᱱᱯᱷᱟᱨᱮᱱᱥ ᱦᱩᱭᱱᱟ, ᱯᱮᱯᱟᱨ ᱠᱚᱨᱮ ᱦᱚᱸᱠᱚ ᱚᱞ ᱟᱠᱟᱫᱟ ᱛᱮᱦᱮᱧ, DM, SP, DFO, ᱱᱩᱠᱩ ᱡᱟᱦᱟᱸ ᱛᱤᱱᱟᱹᱜ ᱨᱮᱞ ᱟᱫᱷᱤᱠᱟᱨᱤᱠ ᱢᱮᱱᱟᱜ ᱠᱚᱣᱟ, DRM ᱠᱚ, ᱱᱩᱠᱩ ᱥᱚᱸᱜᱮ ᱦᱚᱸ ᱞᱟᱦᱟ ᱠᱷᱚᱱᱟᱜ ᱜᱮ ᱟᱞᱳᱪᱚᱱᱟ ᱦᱩᱭ ᱠᱟᱱᱟ, ᱦᱚᱞᱟ ᱦᱚᱸ ᱟᱞᱳᱪᱚᱱᱟ ᱦᱩᱭ ᱠᱟᱱᱟ᱾ ᱟᱨ ᱱᱩᱠᱩ ᱡᱟᱦᱟᱸ ᱛᱤᱱᱟᱹᱜ ᱱᱚᱣᱟ ᱠᱚᱨᱮ ᱛᱷᱟᱱᱟ ᱠᱚᱨᱮ ᱵᱟᱨᱭᱟ ᱯᱮᱭᱟ ᱢᱮᱱᱟᱜ ᱠᱚᱣᱟ, ᱱᱩᱠᱩ ᱦᱚᱸ ᱢᱮᱱ ᱦᱩᱭ ᱠᱟᱱᱟ᱾ ᱠᱤᱱᱛᱩ ᱱᱩᱠᱩ ᱚᱱᱟ ᱫᱚ ᱪᱮᱫᱟᱜ ᱡᱮ ᱵᱟᱠᱚ ᱵᱩᱡᱷᱟᱹᱣ ᱮᱫᱟ ᱞᱟᱛᱟᱨ ᱜᱟᱛᱟᱠ ᱨᱮᱱ ᱱᱩᱠᱩ OC ᱠᱚ, ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱞᱟ ᱢᱟᱦᱫᱮᱨ ᱜᱮ ᱡᱮᱞᱟ ᱯᱟᱨᱜᱟᱱᱟ ᱡᱚᱛᱚ ᱡᱮᱞᱟ ᱛᱷᱚᱠ ᱨᱮᱱ ᱡᱟᱦᱟᱸᱭ ᱠᱚ ᱢᱮᱱᱟᱜ ᱠᱚ ᱩᱱᱠᱩ ᱢᱮᱱ ᱦᱩᱭ ᱠᱟᱱᱟ, ᱩᱱᱠᱩ ᱠᱚ ᱢᱟᱱᱟᱣ ᱜᱩᱱᱟᱹᱣ ᱟᱠᱟᱫᱟ ᱡᱮ ᱦᱮᱸ ᱴᱷᱤᱠ ᱟᱪᱷᱮ, ᱯᱷᱟᱹᱥᱤ ᱡᱷᱟᱹᱞᱤ ᱡᱟᱦᱟᱸ ᱢᱟᱲᱟᱝ ᱠᱷᱚᱱᱟᱜ ᱜᱮ ᱞᱟᱹᱭ ᱠᱟᱫᱟ ᱵᱚᱱ ᱟᱵᱚ ᱡᱮ ᱱᱚᱣᱟ ᱠᱚᱫᱚ ᱟᱞᱚᱯᱮ ᱟᱹᱜᱩᱭ ᱛᱟᱵᱚᱱᱟ, ᱟᱜ ᱥᱟᱨ ᱠᱟᱹᱯᱤ ᱛᱤᱨᱭᱳ ᱵᱟᱱᱟᱢ ᱡᱟᱦᱟᱸ ᱫᱚ ᱟᱵᱚᱣᱟᱜ ᱡᱟᱹᱛᱤ ᱨᱮ ᱥᱟᱯᱟᱵ ᱠᱟᱱ ᱛᱟᱦᱮᱱᱟ, ᱚᱱᱟ ᱦᱚᱛᱮᱡ ᱛᱮ ᱫᱮᱞᱟ ᱫᱩᱢᱮᱞ ᱫᱩᱢᱮᱞ ᱦᱤᱡᱩᱜ ᱯᱮ, ᱱᱚᱣᱟ ᱜᱮ ᱞᱟᱹᱭ ᱦᱩᱭ ᱞᱮᱱᱟ᱾ ᱠᱤᱱᱛᱩ ᱱᱩᱠᱩ ᱵᱟᱨ ᱵᱟᱨ ᱯᱷᱳᱱ ᱦᱩᱭᱩᱜ ᱠᱟᱱᱟ, ᱵᱟᱨ ᱵᱟᱨ ᱞᱟᱹᱭ ᱦᱩᱭᱩᱜ ᱠᱟᱱᱟ, OC ᱞᱟᱹᱭ ᱫᱟᱭ ᱚᱸᱰᱮ ᱚᱠᱚᱭ ᱰᱤᱭᱩᱴᱤ ᱨᱮ ᱢᱮᱱᱟᱭᱟ ᱩᱱᱤᱧ ᱧᱮᱞᱮ ᱠᱟᱱᱟ, ᱦᱟᱹᱱᱤ ᱞᱟᱹᱭ ᱫᱟᱭ ᱚᱠᱚᱭ ᱦᱟᱸᱰᱮ ᱰᱤᱭᱩᱴᱤ ᱨᱮ ᱢᱮᱱᱟᱭᱟ ᱩᱱᱤᱧ ᱞᱟᱹᱭ ᱠᱟᱱᱟ᱾ ᱟᱫᱚ ᱱᱚᱣᱟ ᱫᱚ ᱠᱟᱹᱴᱤᱡ ᱵᱚᱫᱢᱟᱥ ᱵᱩᱫᱽᱫᱷᱤ ᱛᱟᱠᱚ, ᱡᱮᱦᱮᱛᱩ ᱞᱟᱦᱟᱨᱮ ᱢᱮᱱ ᱦᱩᱭᱱᱟ ᱡᱮ ᱟᱵᱚᱨᱮᱱ ᱦᱚᱲ ᱠᱚ ᱦᱤᱡᱩᱜ ᱠᱟᱱᱟ, ᱚᱨᱛᱷᱟᱛ ᱱᱚᱰᱮ ᱫᱚ ᱡᱷᱚᱛᱚ ᱠᱚᱣᱟᱜ ᱡᱟᱭᱜᱟ ᱫᱚ ᱵᱟᱝ ᱠᱟᱱᱟ, ᱠᱮᱵᱚᱞ ᱢᱟᱛᱨᱚ ᱥᱟᱱᱛᱟᱲ ᱦᱚᱲᱟᱜ ᱡᱟᱭᱜᱟ ᱠᱟᱱᱟ, ᱡᱟᱦᱟᱸ ᱫᱚ ᱞᱚ ᱵᱤᱨ ᱵᱟᱭᱥᱤ ᱥᱩᱛᱟᱱ ᱴᱟᱺᱰᱤ, ᱩᱱᱠᱩᱣᱟᱜ ᱡᱟᱭᱜᱟ ᱠᱟᱱᱟ, ᱩᱱᱠᱩᱣᱟᱜ ᱥᱮᱸᱫᱽᱨᱟ ᱠᱟᱨᱠᱟ ᱡᱟᱭᱜᱟ ᱠᱟᱱᱟ᱾ ᱮᱴᱟᱜ ᱦᱚᱲᱟᱜ ᱫᱚ ᱵᱟᱝ ᱠᱟᱱᱟ᱾ ᱟᱫᱚ ᱱᱩᱠᱩ ᱫᱚᱠᱚ ᱪᱤᱠᱟᱹᱭᱮᱫᱟ? ᱱᱤᱛᱚᱜ ᱫᱚ ᱪᱷᱟᱹᱛᱤᱠ ᱡᱟᱹᱛᱤ ᱠᱚᱦᱚᱸ ᱠᱚ ᱵᱚᱞᱚᱱ ᱠᱟᱱᱟ, ᱟᱨ ᱚᱱᱟ ᱛᱮᱜᱮ ᱩᱱᱠᱩ ᱫᱚ ᱟᱵᱚ ᱠᱚ ᱫᱳᱥᱟᱨᱚᱯ ᱵᱚᱱᱟ᱾ ᱚᱱᱟᱛᱮ ᱩᱱᱠᱩ ᱫᱚ ᱵᱟᱠᱚ ᱵᱟᱫᱷᱟᱭᱮᱫ ᱠᱚᱛᱮ ᱟᱵᱚ ᱠᱚ ᱵᱟᱫᱷᱟᱭᱮᱫ ᱵᱚᱱᱟ᱾ ᱛᱚ ᱥᱮᱭ ᱡᱚᱱᱱᱮ ᱟᱞᱮ ᱦᱚᱸ ᱵᱤᱵᱷᱤᱱᱱᱚ ᱡᱟᱭᱜᱟ ᱨᱮ ᱯᱷᱳᱱ ᱴᱳᱱ ᱠᱟᱛᱮ ᱡᱚᱛᱚᱴᱟ ᱥᱚᱢᱵᱷᱚᱵ ᱦᱩᱭ ᱠᱟᱱᱟ, ᱚᱱᱮᱠ ᱜᱮᱠᱚ ᱨᱮᱡ ᱟᱠᱟᱫ ᱠᱚᱣᱟ, ᱢᱤᱫ ᱵᱟᱨᱤᱧ ᱟᱸᱡᱚᱢ ᱟᱠᱟᱫᱟ᱾ ᱟᱫᱚ ᱦᱟᱸᱜ ᱠᱚ ᱫᱚᱦᱚ ᱟᱠᱟᱫᱟ, ᱩᱱᱠᱩ ᱠᱚ ᱞᱟᱹᱭᱫᱟ ᱟᱨᱚ ᱜᱟᱯᱟ ᱠᱚ ᱮᱢᱟ ᱠᱚᱣᱟ᱾ ᱟᱫᱚ ᱱᱚᱣᱟ ᱩᱱᱠᱩ ᱵᱤᱵᱷᱤᱱᱱᱚ ᱛᱷᱟᱱᱟ ᱨᱮ ᱡᱟᱦᱟᱸ ᱢᱮᱱᱟᱜ ᱠᱚᱣᱟ, ᱩᱱᱠᱩ ᱯᱷᱳᱱ ᱦᱩᱭᱩᱜ ᱠᱟᱱᱟ ᱱᱤᱛᱚᱜ ᱦᱚᱸ ᱢᱤᱫ ᱜᱷᱟᱹᱲᱤᱡ ᱢᱟᱲᱟᱝ ᱦᱚᱸ, ᱟᱨᱚ ᱯᱷᱳᱱ ᱦᱩᱭᱩᱜᱼᱟ ᱜᱟᱯᱟ᱾ ᱜᱟᱯᱟ ᱡᱮᱦᱮᱛᱩ ᱢᱩᱞ ᱡᱤᱱᱤᱥ ᱠᱟᱱ ᱛᱟᱵᱚᱱᱟ, ᱜᱟᱯᱟ ᱜᱮ ᱵᱟᱹᱲᱛᱤ ᱦᱚᱲ ᱟᱵᱚᱨᱮᱱ ᱫᱚᱠᱚ ᱦᱤᱡᱩᱜ ᱠᱟᱱᱟ ᱵᱷᱟᱨᱚᱛ ᱡᱟᱠᱟᱛ ᱯᱟᱨᱜᱟᱱᱟ ᱢᱚᱦᱚᱞᱟᱜ ᱠᱩᱨᱩᱢᱩᱴᱩ ᱥᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪ ᱠᱷᱚᱱ᱾ ᱟᱫᱚ ᱦᱟᱸᱜ ᱱᱩᱠᱩ ᱴᱷᱮᱱ ᱠᱳᱭᱯᱷᱚᱛ ᱦᱟᱛᱟᱣ ᱦᱩᱭᱩᱜᱼᱟ, ᱡᱮᱞᱟ ᱛᱷᱚᱠ ᱨᱮᱱ, ᱥᱴᱮᱴ ᱛᱷᱚᱠ ᱨᱮᱱ ᱦᱤᱡᱩᱜ ᱨᱮᱱᱟᱜ ᱠᱟᱛᱷᱟ ᱠᱟᱱᱟ᱾ ᱟᱫᱚ ᱦᱟᱸᱜ ᱫᱮᱠᱷᱤ ᱪᱮᱫ ᱠᱚ ᱠᱳᱭᱯᱷᱚᱛ ᱮᱫᱟ᱾ ᱠᱤᱱᱛᱩ ᱱᱚᱣᱟ ᱡᱤᱱᱤᱥ ᱫᱚ ᱠᱷᱩᱵ ᱵᱟᱡᱮ ᱦᱩᱭᱩᱜ ᱠᱟᱱᱟ, ᱠᱟᱨᱚᱱ ᱞᱟᱦᱟᱛᱮ ᱵᱟᱨ ᱵᱟᱨ ᱫᱩᱲᱩᱵ ᱦᱩᱭ ᱠᱟᱱᱟ, ᱵᱤᱵᱷᱤᱱᱱᱚ ᱢᱟᱫᱽᱫᱷᱚᱢ ᱛᱮ ᱢᱤᱰᱤᱭᱟ ᱛᱮ ᱯᱨᱚᱪᱟᱨ ᱦᱩᱭ ᱠᱟᱱᱟ᱾ ᱟᱫᱚ ᱥᱮᱡᱚᱱᱱᱮ ᱱᱩᱠᱩ ᱪᱮᱫᱟᱜ ᱠᱚ ᱱᱚᱝᱠᱟᱭᱮᱫᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱛᱷᱚᱪᱚ ᱵᱤᱵᱷᱤᱱᱱᱚ ᱡᱟᱭᱜᱟ ᱨᱮ 5 ᱢᱤᱱᱤᱴ, 10 ᱢᱤᱱᱤᱴ ᱚᱱᱛᱚᱨ ᱚᱱᱛᱚᱨ ᱯᱷᱳᱱ ᱦᱤᱡᱩᱜ ᱠᱟᱱᱟ, ᱟᱞᱮ ᱠᱚ ᱱᱚᱝᱠᱟᱭᱮᱫ ᱞᱮᱭᱟ, ᱟᱞᱮ ᱠᱚ ᱱᱚᱝᱠᱟᱭᱮᱫ ᱞᱮᱭᱟ, ᱟᱞᱮ ᱠᱚ ᱱᱚᱝᱠᱟᱭᱮᱫ ᱞᱮᱭᱟ᱾ ᱦᱮᱸ, ᱴᱷᱤᱠ ᱜᱮᱭᱟ, ᱱᱚᱜᱼᱚᱭ ᱱᱤᱱᱟᱹᱜ ᱦᱟᱹᱵᱤᱡ ᱜᱮ ᱚᱱᱟ ᱠᱚ ᱟᱞᱳᱪᱚᱱᱟ᱾ ᱱᱚᱣᱟ ᱫᱚ ᱟᱵᱚᱣᱟᱜ ᱜᱟᱯᱟ ᱞᱟᱹᱜᱤᱫ ᱚᱱᱠᱟᱱᱟᱜ ᱠᱳᱱᱳ ᱵᱟᱨᱛᱟ ᱛᱟᱦᱮᱱ ᱠᱟᱱᱟ? ᱜᱟᱯᱟ ᱫᱚ ᱚᱸᱰᱮ ᱠᱚ ᱪᱟᱞᱟᱜᱼᱟ, ᱚᱸᱰᱮ ᱞᱚ ᱵᱤᱨ ᱵᱟᱭᱥᱤ ᱫᱩᱲᱩᱵᱼᱟ, ᱚᱱᱟᱨᱮ ᱡᱟᱦᱟᱸ ᱛᱤᱱᱟᱹᱜ ᱚᱸᱰᱮᱱᱟᱜ ᱯᱨᱳᱜᱨᱟᱢ ᱢᱮᱱᱟᱜᱼᱟ, ᱜᱚᱴᱟ ᱧᱤᱫᱟᱹ ᱜᱮ ᱚᱸᱰᱮ ᱪᱟᱞᱟᱜ ᱛᱟᱵᱚᱱᱟ ᱟᱵᱚᱣᱟᱜ᱾ ᱵᱟᱹᱠᱤ ᱡᱟᱦᱟᱸ ᱠᱚ ᱚᱸᱰᱮ ᱤᱭᱟᱹ ᱦᱩᱭ ᱠᱟᱱᱟ, ᱜᱚᱴᱟ ᱦᱩᱭ ᱠᱟᱱᱟ, ᱚᱸᱰᱮ ᱜᱮ ᱦᱟᱸᱜ ᱠᱚ ᱞᱟᱹᱭ ᱯᱟᱥᱱᱟᱣ ᱛᱟᱵᱚᱱᱟ ᱯᱟᱨᱜᱟᱱᱟ ᱵᱟᱵᱟ ᱛᱟᱠᱚ᱾ ᱟᱵᱚᱨᱮᱱ ᱠᱚ ᱫᱤᱥᱩᱣᱟᱹ ᱠᱚᱧ ᱱᱮᱦᱚᱨᱚᱜ ᱠᱟᱹᱱᱟᱹᱧ, ᱡᱟᱦᱟᱸ ᱛᱤᱱᱟᱹᱜ ᱱᱚᱣᱟ ᱠᱚᱨᱮ ᱵᱚᱱ ᱦᱮᱡ ᱛᱟᱦᱮᱸ ᱠᱟᱱᱟ ᱛᱮᱦᱮᱧ, ᱜᱟᱯᱟ ᱫᱩᱢᱮᱞ ᱫᱩᱢᱮᱞ ᱞᱚ ᱵᱤᱨ ᱵᱟᱭᱥᱤ ᱥᱩᱛᱟᱱ ᱴᱟᱺᱰᱤ ᱦᱤᱡᱩᱜ ᱯᱮ᱾ ᱟᱨ ᱱᱚᱣᱟ ᱡᱩᱫᱤ ᱵᱟᱵᱚᱱ ᱵᱟᱧᱪᱟᱣ ᱫᱟᱲᱮᱭᱟᱜᱼᱟ, ᱛᱟᱦᱚᱞᱮ ᱠᱟᱞᱚᱢ ᱠᱷᱚᱱᱟᱜ ᱡᱟ ᱨᱚᱠᱚᱢ ᱱᱩᱠᱩ ᱯᱨᱚᱥᱟᱥᱚᱱ ᱨᱮᱱ ᱦᱚᱲ ᱠᱚ ᱪᱮᱥᱴᱟᱭᱮᱫᱟ ᱥᱮ ᱯᱷᱚᱨᱮᱥᱴ ᱰᱤᱯᱟᱨᱴᱢᱮᱱᱴ ᱠᱚ ᱪᱮᱥᱴᱟᱭᱮᱫᱟ, ᱛᱟᱛᱮ ᱫᱚ ᱟᱵᱚᱣᱟᱜ ᱱᱚᱣᱟ ᱥᱮᱸᱫᱽᱨᱟ ᱠᱟᱨᱠᱟ ᱫᱚ ᱟᱫᱚ ᱢᱟᱞᱚᱴᱚᱜᱼᱟ᱾ ᱛᱚ ᱥᱮᱭ ᱡᱚᱱᱱᱮ ᱤᱧ ᱱᱩᱠᱩ ᱡᱟᱦᱟᱸ ᱛᱤᱱᱟᱹᱜ ᱫᱤᱥᱩᱣᱟᱹ ᱢᱮᱱᱟᱜ ᱠᱚ ᱛᱟᱵᱚᱱᱟ, ᱟᱫᱚ ᱤᱧ ᱱᱮᱦᱚᱨ ᱟᱠᱚ ᱠᱟᱹᱱᱟᱹᱧ ᱜᱷᱟᱴ ᱯᱟᱨᱜᱟᱱᱟ ᱵᱟᱵᱟ ᱦᱤᱥᱟᱹᱵ ᱛᱮ, ᱫᱮᱞᱟ ᱫᱩᱢᱮᱞ ᱫᱩᱯᱮᱞ ᱜᱟᱯᱟ ᱚᱸᱰᱮ ᱦᱤᱡᱩᱜ ᱯᱮ, ᱟᱵᱚᱣᱟᱜ ᱡᱟᱦᱟᱸ ᱞᱚ ᱵᱤᱨ ᱵᱟᱭᱥᱤ ᱥᱩᱛᱟᱱ ᱴᱟᱺᱰᱤ ᱚᱸᱰᱮ ᱫᱩᱲᱩᱵ ᱯᱮ, ᱛᱚᱵᱮ ᱠᱷᱟᱱ ᱜᱮ ᱱᱩᱠᱩᱣᱟᱜ ᱡᱟᱦᱟᱸ ᱠᱚ ᱢᱮᱛᱟᱜ ᱠᱟᱱᱟ ᱵᱤᱥ ᱫᱟᱸᱛ ᱥᱮ ᱱᱩᱠᱩᱣᱟᱜ ᱡᱟᱦᱟᱸ ᱠᱟᱹᱢᱤ ᱦᱚᱨᱟ, ᱚᱱᱟ ᱛᱚᱵᱮ ᱠᱷᱟᱱ ᱪᱟᱵᱟᱜᱼᱟ, ᱵᱟᱝᱠᱷᱟᱱ ᱫᱚ ᱥᱚᱢᱵᱷᱚᱵ ᱵᱟᱝ ᱠᱟᱱᱟ᱾ ᱵᱷᱟᱨᱚᱛ ᱡᱟᱠᱟᱛ ᱯᱟᱨᱜᱟᱱᱟ ᱢᱚᱦᱚᱞ ᱠᱷᱟᱹᱞᱤ ᱪᱮᱥᱴᱟᱭᱟᱭ, ᱠᱷᱟᱹᱞᱤ ᱯᱨᱚᱠᱨᱤᱛᱤ ᱵᱟᱧᱪᱟᱣ ᱪᱮᱥᱴᱟᱭᱟ, ᱚᱱᱠᱟ ᱫᱚ ᱵᱟᱝ᱾ ᱡᱷᱚᱛᱚ ᱠᱚ, ᱱᱚᱣᱟ ᱫᱚ ᱥᱟᱱᱛᱟᱲ ᱦᱚᱲᱟᱜ ᱥᱮᱱᱴᱤᱢᱮᱱᱴᱟᱞ ᱵᱮᱯᱟᱨ ᱠᱟᱱᱟ᱾ ᱞᱚ ᱵᱤᱨ ᱵᱟᱭᱥᱤ ᱫᱚ ᱟᱵᱚᱣᱟᱜ ᱠᱟᱥᱴᱚᱢᱟᱨᱤ ᱞᱚ ᱠᱟᱱᱟ᱾ ᱛᱚ ᱥᱮᱭ ᱡᱚᱱᱱᱮ ᱤᱧ ᱱᱮᱦᱚᱨᱚᱜ ᱠᱟᱹᱱᱟᱹᱧ, ᱡᱚᱛᱚ ᱫᱤᱥᱩᱣᱟᱹ ᱵᱟᱵᱟ ᱛᱟᱠᱚ ᱫᱮᱞᱟ ᱜᱟᱯᱟ ᱦᱤᱡᱩᱜ ᱯᱮ, ᱞᱚ ᱵᱤᱨ ᱵᱟᱭᱥᱤ ᱫᱩᱲᱩᱵ ᱯᱮ, ᱟᱨ ᱢᱮᱭᱟᱝ ᱟᱯᱮ ᱚᱲᱟᱜ ᱛᱮ ᱢᱮᱲᱦᱮᱫ ᱛᱤ ᱢᱮᱲᱦᱮᱫ ᱡᱟᱸᱜᱟ ᱯᱮ ᱨᱩᱣᱟᱹᱲᱟ᱾ ᱱᱤᱭᱟᱹ ᱟᱥᱤᱧ ᱫᱚᱦᱚᱭᱮᱫᱟ᱾ ᱡᱚᱦᱟᱨ ᱜᱮ᱾ ᱡᱚᱦᱟᱨ᱾ ᱜᱚᱢᱠᱮ, ᱱᱤᱛᱚᱜ ᱡᱟᱦᱟᱸ ᱴᱷᱮᱱ ᱵᱚᱸᱜᱟ ᱵᱩᱨᱩ ᱦᱩᱭᱱᱟ, ᱚᱱᱟ ᱫᱚ ᱚᱠᱟ ᱴᱷᱟᱶ ᱠᱟᱱᱟ ᱟᱨ ᱪᱮᱫ ᱠᱚ ᱞᱟᱹᱭᱛᱮ ᱵᱚᱸᱜᱟ ᱵᱩᱨᱩ ᱦᱩᱭᱱᱟ? ᱡᱚᱦᱟᱨ ᱜᱮ, ᱤᱧ ᱥᱭᱟᱢ ᱥᱩᱱᱫᱚᱨ ᱢᱟᱱᱰᱤ, ᱟᱡᱚᱫᱤᱭᱟᱹ ᱜᱷᱟᱴ ᱯᱟᱨᱜᱟᱱᱟ, ᱫᱷᱤᱨᱤ ᱵᱟᱵᱟ᱾ ᱱᱚᱰᱮ ᱫᱚ ᱦᱩᱭᱩᱜ ᱠᱟᱱᱟ ᱞᱤᱸᱫᱤᱨ ᱰᱟᱹᱦᱤ ᱨᱮᱱᱟᱜ ᱢᱤᱫᱴᱤᱡ ᱚᱝᱥᱚ, ᱡᱟᱦᱟᱸ ᱱᱚᱰᱮ ᱪᱟᱴᱟᱱᱤ, ᱱᱚᱣᱟ ᱫᱚ ᱦᱟᱹᱛᱤ ᱠᱷᱩᱱᱴᱟᱹ ᱪᱟᱴᱟᱱᱤ ᱨᱮᱱᱟᱜ ᱢᱤᱫᱴᱤᱡ ᱚᱝᱥᱚ᱾ ᱱᱚᱣᱟ ᱴᱷᱮᱱ ᱫᱚ, ᱱᱚᱣᱟ ᱵᱟᱲᱮ ᱵᱩᱴᱟᱹ ᱴᱷᱮᱱ ᱫᱚ ᱱᱚᱰᱮ ᱪᱟᱴᱟᱱᱤ ᱢᱮᱱᱟᱜᱼᱟ᱾ ᱱᱚᱣᱟ ᱪᱟᱴᱟᱱᱤ ᱨᱮ ᱱᱚᱝᱠᱟ ᱛᱮ ᱱᱟᱠᱤ ᱢᱟᱨᱟᱝ ᱵᱩᱨᱩᱭ ᱪᱟᱞᱟᱣ ᱞᱮᱱᱟ᱾ ᱟᱫᱚ ᱱᱚᱰᱮ ᱩᱱᱤᱭᱟᱜ ᱡᱟᱸᱜᱟ ᱨᱮᱱᱟᱜ ᱡᱟᱦᱟᱸ ᱪᱤᱱᱦᱟᱹ ᱱᱤᱛᱚᱜ ᱦᱚᱸ ᱱᱚᱝᱠᱟᱛᱮ ᱢᱮᱱᱟᱜ ᱜᱮᱭᱟ, ᱢᱟᱱᱮ ᱩᱛᱛᱚᱨ ᱥᱮᱫ ᱠᱷᱚᱱᱟᱜ ᱫᱚᱠᱠᱷᱤᱱ ᱥᱮᱱᱮ ᱟᱬᱜᱚ ᱪᱟᱞᱟᱣ ᱠᱟᱱᱟ, ᱡᱟᱦᱟᱸ ᱫᱚ ᱟᱵᱚ ᱱᱚᱛᱮ ᱡᱟᱦᱟᱸ ᱵᱤᱨ ᱵᱚᱱ ᱵᱚᱞᱚᱱᱟ, ᱵᱤᱨ ᱡᱤᱭᱟᱹᱞᱤ ᱯᱟᱱᱛᱮ ᱥᱮ ᱨᱟᱱ ᱢᱩᱨᱜᱟᱹᱱ ᱥᱮ ᱨᱮᱦᱮᱫ ᱥᱮᱸᱫᱮᱫ, ᱱᱚᱜᱼᱚ ᱱᱟ ᱡᱟᱭᱜᱟ ᱠᱟᱱ ᱜᱮᱭᱟ᱾ ᱟᱫᱚ ᱚᱱᱟ ᱠᱷᱟᱹᱛᱤᱨ ᱱᱚᱰᱮ ᱦᱚᱸ ᱛᱮᱦᱮᱧ ᱞᱮᱠᱟᱱ ᱫᱤᱱ ᱨᱮ ᱩᱱᱠᱩ ᱠᱚ ᱩᱭᱦᱟᱹᱨ ᱛᱮ ᱟᱵᱚ ᱡᱟᱛᱮ ᱟᱨᱚ ᱚᱱᱠᱟᱜᱮ ᱟᱵᱚ ᱦᱚᱸ ᱵᱤᱨ ᱵᱚᱱ ᱵᱚᱞᱚ ᱫᱟᱲᱮᱭᱟᱜ ᱢᱟ, ᱩᱱᱤ ᱢᱟᱨᱟᱝ ᱵᱩᱨᱩ ᱡᱮᱞᱮᱠᱟᱭ ᱟᱹᱭᱩᱨ ᱟᱠᱟᱫ ᱵᱚᱱᱟ᱾ ᱟᱵᱚᱨᱮᱱ ᱱᱚᱰᱮ ᱫᱤᱥᱩᱣᱟᱹ ᱡᱟᱦᱟᱸ ᱨᱮᱠᱚ ᱛᱟᱦᱮᱱᱟ, ᱱᱚᱰᱮ ᱫᱚᱠᱚ ᱢᱮᱛᱟᱜᱼᱟ ᱞᱤᱸᱫᱤᱨ ᱰᱟᱹᱦᱤ᱾ ᱱᱚᱰᱮ ᱠᱷᱚᱱᱟᱜ ᱩᱱᱠᱩ ᱵᱷᱳᱨ ᱵᱷᱳᱨ ᱛᱮ ᱱᱚᱰᱮ ᱠᱷᱚᱱ ᱠᱚ ᱵᱚᱞᱚᱱᱟ᱾ ᱟᱫᱚ ᱢᱟᱨᱟᱝ ᱵᱩᱨᱩ ᱫᱚ ᱢᱚᱱᱮ ᱦᱚᱭ ᱱᱚᱝᱠᱟ ᱜᱮ ᱟᱹᱭᱩᱨ ᱟᱠᱟᱫ ᱵᱚᱱᱟ᱾ ᱟᱫᱚ ᱚᱱᱟ ᱠᱷᱟᱹᱛᱤᱨ ᱱᱚᱰᱮ ᱠᱷᱚᱱᱟᱜ ᱜᱮ ᱱᱚᱣᱟ ᱫᱚᱠᱠᱷᱤᱱ ᱱᱟᱠᱷᱟ ᱜᱮ ᱱᱚᱰᱮ ᱠᱚ ᱛᱟᱦᱮᱱᱟ, ᱱᱚᱰᱮ ᱠᱷᱚᱱᱟᱜ ᱠᱚ ᱪᱟᱞᱟᱜ ᱛᱟᱵᱚᱱᱟ᱾ ᱱᱚᱣᱟ ᱜᱮ ᱦᱩᱭᱩᱜ ᱠᱟᱱᱟ ᱱᱚᱣᱟ ᱨᱮᱱᱟᱜ ᱢᱟᱦᱟᱛᱛᱚ ᱫᱚ ᱥᱮ ᱱᱟᱜᱟᱢ ᱫᱚ᱾ ᱟᱨ ᱱᱚᱰᱮ ᱫᱚ ᱱᱚᱣᱟ ᱫᱷᱤᱨᱤ ᱨᱮ ᱢᱟᱨᱟᱝ ᱵᱩᱨᱩᱣᱟᱜ ᱯᱟᱸᱡᱟ ᱢᱮᱱᱟᱜᱼᱟ᱾ ᱥᱟᱢᱟᱱ ᱢᱮᱱᱟᱜᱼᱟ, ᱥᱩᱱᱩᱢ ᱥᱤᱸᱫᱩᱨ ᱟᱨ ᱢᱤᱛᱷᱤ ᱠᱚ, ᱟᱨ ᱡᱟᱦᱟᱸ ᱫᱚ ᱱᱚᱰᱮ ᱱᱟᱞᱟ ᱡᱚᱞᱟ ᱠᱚᱨᱮ ᱡᱟᱦᱟᱸ ᱛᱤᱱᱟᱹᱜ ᱢᱮᱱᱟᱜ ᱠᱚᱣᱟ, ᱥᱟᱛ ᱵᱚᱱᱮ ᱵᱚᱸᱜᱟ ᱠᱚ, ᱪᱟᱣᱨᱤ ᱵᱟᱣᱨᱤ ᱱᱩᱠᱩ ᱠᱚ, ᱩᱱᱠᱩ ᱠᱚ ᱩᱭᱦᱟᱹᱨ ᱠᱟᱛᱮ ᱱᱚᱰᱮ ᱡᱟᱦᱟᱸ ᱞᱤᱸᱫᱤᱨ ᱰᱟᱹᱦᱤ ᱠᱚ ᱢᱮᱛᱟᱜᱼᱟ, ᱱᱩᱠᱩ ᱫᱤᱥᱩᱣᱟᱹ ᱵᱟᱵᱟ ᱠᱚ ᱱᱟᱯᱟᱭ ᱛᱮᱠᱚ ᱛᱟᱦᱮᱱᱟ, ᱱᱚᱣᱟ ᱠᱚ ᱞᱟᱹᱭ ᱜᱚᱴᱟ ᱦᱩᱭᱩᱜᱼᱟ᱾ ᱵᱚᱸᱜᱟ ᱵᱩᱨᱩ ᱦᱩᱭᱱᱟ, ᱟᱨ ᱱᱚᱰᱮ ᱫᱚ ᱚᱠᱚᱭ ᱵᱚᱸᱜᱟ ᱵᱩᱨᱩ ᱦᱩᱭᱱᱟ, ᱪᱮᱫ ᱠᱚᱜᱮ ᱵᱟᱝ ᱦᱩᱭᱱᱟ, ᱚᱱᱟ ᱠᱟᱹᱴᱤᱡ ᱚᱸᱰᱮ ᱠᱚ ᱯᱟᱥᱮ ᱠᱷᱟᱴᱚ ᱢᱟᱪᱷᱟ᱾ ᱡᱚᱦᱟᱨ ᱜᱮ, ᱤᱧ ᱥᱭᱟᱢ ᱥᱩᱱᱫᱚᱨ ᱢᱟᱱᱰᱤ, ᱟᱡᱚᱫᱤᱭᱟᱹ ᱫᱷᱤᱨᱤ ᱵᱟᱵᱟ, ᱟᱨ ᱯᱟᱨᱜᱟᱱᱟ ᱵᱟᱵᱟ᱾ ᱱᱚᱰᱮ ᱡᱟᱦᱟᱸ ᱫᱷᱤᱨᱤ ᱢᱮᱱᱟᱜᱼᱟ, ᱱᱚᱜᱼᱚᱭ ᱯᱤᱪᱷᱚᱱ ᱨᱮ, ᱱᱚᱣᱟ ᱫᱚᱠᱚ ᱢᱮᱛᱟᱜ ᱠᱟᱱᱟ ᱦᱟᱹᱛᱤ ᱠᱩᱴᱟᱹ ᱫᱷᱤᱨᱤ᱾ ᱦᱟᱡᱟᱨ ᱦᱟᱡᱟᱨ ᱡᱩᱜᱽ ᱢᱟᱲᱟᱝ ᱢᱚᱱᱮ ᱦᱚᱭ ᱫᱟᱫᱩ ᱛᱟᱠᱚ ᱠᱚ ᱞᱟᱹᱭᱟ, ᱱᱚᱰᱮ ᱡᱟᱦᱟᱸ ᱞᱟᱢᱟᱜ ᱱᱟᱹᱲᱤ, ᱜᱷᱩᱸᱜᱩ ᱱᱟᱹᱲᱤ, ᱯᱚᱥᱪᱤᱢ ᱵᱟᱝᱞᱟ ᱚᱠᱟ ᱡᱮᱞᱟ ᱨᱮᱦᱚᱸ, ᱵᱤᱨ ᱨᱮᱦᱚᱸ ᱜᱷᱩᱸᱜᱩ ᱱᱟᱹᱲᱤ ᱵᱟᱹᱱᱩᱜᱼᱟ, ᱠᱮᱵᱚᱞ ᱟᱡᱚᱫᱤᱭᱟᱹ ᱨᱮ ᱢᱮᱱᱟᱜᱼᱟ᱾ ᱟᱫᱚ ᱱᱚᱰᱮ ᱜᱮ ᱚᱱᱟ ᱜᱷᱩᱸᱜᱩ ᱱᱟᱹᱲᱤ ᱛᱟᱦᱮᱸ ᱠᱟᱱᱟ, ᱜᱷᱩᱸᱜᱩ ᱱᱟᱹᱲᱤ ᱡᱚᱢ ᱡᱚᱢ ᱛᱮ ᱦᱟᱹᱛᱤ ᱡᱚᱢ ᱛᱟᱦᱮᱸ ᱠᱟᱱᱟ, ᱱᱚᱰᱮ ᱜᱮ ᱠᱷᱩᱱᱴᱟᱹᱣ ᱛᱟᱦᱮᱸ ᱞᱮᱱᱟ ᱵᱟᱨ ᱯᱮ ᱫᱤᱱ᱾ ᱟᱫᱚ ᱚᱱᱟ ᱠᱷᱟᱹᱛᱤᱨ ᱱᱚᱣᱟ ᱫᱷᱤᱨᱤ ᱫᱚ ᱦᱟᱹᱛᱤ ᱠᱩᱴᱟᱹ ᱫᱷᱤᱨᱤ ᱠᱚ ᱢᱮᱛᱟᱜᱼᱟ᱾ ᱟᱨ ᱡᱟᱦᱟᱸ ᱛᱤᱱᱟᱹᱜ ᱫᱤᱥᱩᱣᱟᱹ ᱵᱟᱵᱟ ᱠᱚ ᱦᱤᱡᱩᱜᱼᱟ, ᱱᱚᱣᱟ ᱱᱟᱠᱷᱟ ᱡᱮᱦᱮᱛᱩ ᱵᱤᱨ ᱢᱮᱱᱟᱜᱼᱟ, ᱱᱚᱰᱮ ᱠᱷᱚᱱᱟᱜ ᱜᱮ ᱟᱛᱮᱱ ᱞᱮᱠᱷᱟᱱ ᱚᱠᱟᱨᱮ ᱚᱠᱟ ᱴᱷᱮᱡ ᱪᱮᱫ ᱢᱮᱱᱟᱜᱼᱟ ᱵᱟᱝ ᱢᱮᱱᱟᱜᱼᱟ, ᱱᱚᱣᱟ ᱱᱟᱠᱤ ᱠᱚ ᱟᱸᱡᱚᱢᱮᱫ ᱛᱟᱦᱮᱸ ᱠᱟᱱᱟ᱾ ᱟᱫᱚ ᱱᱤᱛᱚᱜ ᱫᱚ ᱥᱚᱛ ᱟᱥᱮ ᱚᱥᱚᱛ ᱫᱚ ᱵᱟᱹᱧ ᱞᱟᱹᱭ ᱫᱟᱲᱮᱭᱟᱜ ᱠᱟᱱᱟ, ᱱᱤᱛᱚᱜ ᱫᱚ ᱞᱟᱹᱭ ᱫᱟᱠᱚ ᱵᱟᱵᱚᱱ ᱟᱸᱡᱚᱢ ᱮᱫᱟ᱾ ᱛᱚᱵᱮ ᱚᱱᱠᱟ ᱡᱩᱫᱤ ᱫᱷᱮᱭᱟᱱ ᱨᱮ ᱢᱚᱱ ᱡᱩᱜᱮ ᱵᱚᱱ ᱛᱟᱦᱮᱱᱟ, ᱢᱚᱱᱮ ᱛᱟᱦᱮᱱ ᱛᱟᱵᱚᱱᱟ, ᱤᱧ ᱡᱮ ᱥᱤᱠᱟᱹᱨᱤᱭᱟᱹ ᱠᱟᱹᱱᱟᱹᱧ ᱥᱮ ᱫᱤᱥᱩᱣᱟᱹ ᱠᱟᱹᱱᱟᱹᱧ, ᱱᱚᱰᱮᱧ ᱦᱮᱡ ᱟᱠᱟᱱᱟ, ᱱᱚᱣᱟ ᱫᱷᱮᱭᱟᱱ ᱨᱮ ᱡᱩᱫᱤ ᱵᱚᱱ ᱛᱟᱦᱮᱱᱟ, ᱱᱤᱥᱪᱚᱭ ᱟᱵᱚᱨᱮᱱ ᱵᱚᱸᱜᱟ ᱵᱩᱨᱩ ᱠᱚ ᱥᱚᱛ ᱜᱮᱭᱟ᱾ ᱱᱤᱛᱚᱜ ᱚᱱᱟ ᱠᱷᱟᱹᱛᱤᱨ ᱵᱤᱨ ᱨᱮ, ᱱᱟᱞᱟ ᱨᱮ, ᱡᱚᱞᱟ ᱨᱮ ᱡᱟᱦᱟᱸ ᱛᱤᱱᱟᱹᱜ ᱡᱟᱦᱟᱱᱟᱜ ᱮᱴᱠᱮᱴᱚᱬᱮ ᱦᱩᱭᱩᱜ ᱨᱮᱦᱚᱸ, ᱟᱵᱚᱨᱮᱱ ᱵᱤᱥᱮᱥ ᱠᱚᱨᱮ ᱠᱷᱮᱨᱣᱟᱞ ᱡᱟᱹᱛᱤ ᱦᱚᱲ, ᱥᱟᱱᱛᱟᱲ ᱦᱚᱲ ᱫᱚ ᱱᱤᱛ ᱦᱚᱸ ᱵᱟᱝ ᱠᱚ ᱚᱥᱩᱵᱤᱫᱷᱟ ᱠᱟᱱᱟ᱾ 2-4 ᱵᱚᱪᱷᱚᱨ ᱢᱟᱲᱟᱝ ᱦᱟᱹᱛᱤ ᱠᱚ ᱠᱷᱩᱫᱟᱹᱣ ᱦᱚᱪᱚᱭᱮᱱᱟ, ᱩᱱᱠᱩ ᱫᱚ ᱮᱠᱮᱱ ᱪᱷᱟᱹᱛᱤᱠ ᱡᱟᱹᱛᱤ ᱠᱚ ᱛᱟᱦᱮᱸ ᱠᱟᱱᱟ 13 ᱡᱚᱱ᱾ ᱛᱚ ᱥᱮᱭ ᱡᱚᱱᱱᱚ ᱟᱵᱚ ᱱᱤᱛ ᱦᱚᱸ ᱱᱚᱝᱠᱟ ᱵᱚᱱ ᱢᱟᱱᱟᱣ ᱤᱫᱤᱭᱮᱫ ᱛᱮ ᱟᱵᱚᱨᱮᱱ ᱦᱚᱲ ᱠᱚ ᱵᱟᱠᱚ ᱪᱷᱤᱝ ᱪᱷᱟᱹᱛᱩᱨᱚᱜ ᱠᱟᱱᱟ, ᱟᱵᱚᱨᱮᱱ ᱦᱚᱲ ᱠᱚ ᱵᱟᱠᱚ ᱱᱚᱭ ᱪᱷᱚᱭᱚᱜ ᱠᱟᱱᱟ, ᱢᱮᱲᱦᱮᱫ ᱛᱤ ᱢᱮᱲᱦᱮᱫ ᱡᱟᱸᱜᱟ ᱨᱩᱣᱟᱹᱲ ᱦᱤᱡᱩᱜ ᱠᱟᱱᱟ᱾ ᱚᱱᱟ ᱞᱟᱹᱜᱤᱫ ᱜᱮ ᱱᱚᱣᱟ ᱴᱷᱮᱱ ᱦᱚᱸ ᱱᱚᱣᱟ ᱦᱟᱹᱛᱤ ᱠᱩᱴᱟᱹ ᱫᱷᱤᱨᱤ ᱨᱮᱦᱚᱸ ᱵᱚᱸᱜᱟ ᱵᱩᱨᱩ ᱦᱩᱭᱩᱜ ᱠᱟᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮ